ᱮᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ, ᱩᱲᱤᱥᱥᱟ ᱯᱨᱚᱫᱮᱥ ᱡᱩᱵᱚ ᱥᱚᱵᱷᱟᱯᱚᱛᱤ ᱟᱨ ᱠᱮᱣᱚᱱᱡᱷᱚᱨ ᱡᱳᱱᱟᱞ ᱦᱮᱰ᱾ ᱛᱮᱦᱮᱧ ᱟᱞᱮ ᱱᱚᱜᱼᱚᱭ 30 ᱡᱩᱱ 2022 ᱨᱮ ᱟᱞᱮ ᱫᱤᱞᱞᱤ ᱞᱮ ᱪᱟᱞᱟᱣᱟ, ᱡᱟᱦᱟᱸ ᱡᱮ ᱡᱚᱱᱛᱚᱨ ᱢᱚᱱᱛᱚᱨ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱩᱛᱛᱚ ᱛᱮ᱾ ᱟᱫᱚ ᱛᱮᱦᱮᱧ ᱱᱚᱜᱼᱚᱭ ᱦᱮᱡ ᱨᱩᱣᱟᱹᱲ ᱮᱱᱟᱞᱮ 4 ᱡᱩᱞᱟᱭ 2022 ᱨᱮ᱾ ᱟᱫᱚ ᱱᱚᱰᱮ ᱟᱵᱚᱨᱮᱱ ᱡᱟᱦᱟᱸ ᱛᱤᱱᱟᱹᱜ ᱥᱮᱸᱜᱮᱞ ᱠᱟᱹᱢᱤᱭᱟᱹ ᱠᱚ ᱠᱚ ᱟᱛᱟᱝ ᱫᱟᱨᱟᱢ ᱠᱮᱫ ᱞᱮᱭᱟ, ᱱᱚᱣᱟ ᱞᱟᱹᱜᱤᱫ ᱛᱮ ᱱᱩᱠᱩ ᱦᱚᱸ ᱟᱹᱰᱤ ᱟᱹᱰᱤ ᱥᱟᱨᱦᱟᱣ ᱟᱨ ᱜᱟᱱᱢᱟᱱ ᱜᱩᱱᱢᱟᱱ ᱡᱚᱦᱟᱨ᱾ ᱛᱮᱦᱮᱧ ᱱᱚᱜᱼᱚᱭ ᱟᱵᱚ ᱯᱮ ᱧᱮᱞᱮᱫ ᱠᱚᱣᱟ ᱟᱹᱰᱤ ᱥᱟᱸᱜᱮ, ᱡᱮ ᱱᱚᱝᱠᱟ ᱜᱮ ᱯᱨᱚᱛᱮᱠ ᱡᱤᱞᱟ ᱪᱮ ᱵᱞᱚᱠ ᱠᱚᱨᱮ ᱠᱷᱚᱱᱟᱜ ᱥᱟᱞᱟᱜ ᱛᱮ ᱟᱥᱟᱢ, ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ ᱥᱟᱞᱟᱜ ᱛᱮ ᱵᱷᱩᱴᱟᱱ, ᱱᱮᱯᱟᱞ, ᱵᱟᱝᱞᱟᱫᱮᱥ ᱠᱚᱨᱮ ᱟᱹᱰᱤ ᱥᱟᱸᱜᱮ ᱛᱮ ᱥᱟᱸᱜᱮ ᱚᱱᱟ ᱫᱤᱞᱞᱤ ᱡᱚᱱᱛᱚᱨ ᱢᱚᱱᱛᱚᱨ ᱨᱮ ᱥᱟᱨᱱᱟ ᱫᱷᱚᱨᱚᱢ ᱠᱳᱰ ᱞᱟᱹᱜᱤᱫ ᱫᱩᱲᱩᱵ ᱦᱩᱭ ᱞᱮᱱᱟ᱾ ᱢᱮᱱᱠᱷᱟᱱ ᱛᱮᱦᱮᱧ ᱟᱵᱚ ᱟᱹᱫᱤᱵᱟᱹᱥᱤ ᱠᱚ ᱫᱷᱤᱨᱤ ᱫᱟᱨᱮ ᱵᱩᱴᱟᱹ ᱨᱮᱱ ᱵᱚᱸᱜᱟ ᱵᱩᱨᱩ ᱦᱚᱲ ᱠᱚᱣᱟᱜ ᱫᱷᱚᱨᱚᱢ ᱠᱳᱰ ᱵᱟᱵᱚᱱ ᱧᱟᱢ ᱟᱠᱟᱫᱼᱟ᱾ ᱥᱤᱠᱷ, ᱵᱳᱫᱷᱚ, ᱡᱳᱭᱱᱚ, ᱤᱥᱟᱭ ᱠᱚ ᱡᱟᱦᱟᱸ ᱞᱮᱠᱟ ᱫᱷᱚᱨᱚᱢ ᱠᱚ ᱧᱟᱢ ᱟᱠᱟᱫᱼᱟ, ᱯᱟᱨᱟᱵᱽ ᱯᱩᱱᱟᱹᱭ ᱨᱮ ᱛᱟᱠᱚ ᱪᱷᱩᱴᱤ ᱢᱮᱱᱟᱜᱼᱟ, ᱢᱮᱱᱠᱷᱟᱱ ᱟᱵᱚᱣᱟᱜ ᱚᱱᱠᱟ ᱵᱟᱦᱟ, ᱥᱚᱦᱨᱟᱭ ᱮᱢᱟᱱ ᱠᱚᱨᱮ ᱪᱷᱩᱴᱤ ᱵᱟᱵᱚᱱ ᱧᱟᱢ ᱟᱠᱟᱫᱼᱟ᱾ ᱟᱫᱚ ᱱᱚᱣᱟ ᱞᱟᱹᱜᱤᱫ ᱛᱮᱜᱮ ᱡᱮ ᱞᱚᱜᱚᱱ ᱛᱮ ᱞᱚᱜᱚᱱ ᱵᱷᱟᱨᱚᱛ ᱥᱚᱨᱠᱟᱨ ᱟᱵᱚ ᱦᱚᱸ ᱢᱤᱫᱴᱤᱡ ᱫᱷᱚᱨᱚᱢ ᱨᱮᱭᱟᱜ ᱠᱳᱰ ᱟᱫᱷᱟᱨ ᱛᱮ, ᱢᱳᱣᱞᱤᱠ ᱚᱫᱷᱤᱠᱟᱨ ᱞᱮᱠᱟᱛᱮ, ᱦᱤᱭᱩᱢᱟᱱ ᱨᱟᱭᱤᱴ ᱟᱫᱷᱟᱨ ᱞᱮᱠᱟᱛᱮ, ᱥᱚᱝᱵᱤᱫᱷᱟᱱ ᱨᱮᱭᱟᱜ 25 ᱫᱷᱟᱨᱟ ᱟᱫᱷᱟᱨ ᱛᱮ ᱟᱵᱚ ᱦᱚᱸ ᱡᱩᱲᱩ ᱵᱚ ᱧᱟᱢᱟ᱾ ᱱᱚᱣᱟ ᱞᱟᱹᱜᱤᱫ ᱛᱮ ᱛᱮᱦᱮᱧ ᱟᱞᱮ ᱠᱮᱣᱚᱱᱡᱷᱚᱨ ᱡᱳᱱᱟᱞ ᱯᱟᱦᱴᱟ ᱠᱷᱚᱱᱟᱜ ᱵᱷᱚᱫᱨᱚᱠ, ᱡᱟᱡᱽᱯᱩᱨ, ᱰᱷᱮᱝᱠᱟᱱᱟᱞ ᱟᱹᱰᱤ ᱥᱟᱸᱜᱮ ᱞᱮ ᱪᱟᱞᱟᱣᱟ, ᱢᱮᱱᱠᱷᱟᱱ ᱰᱷᱮᱝᱠᱟᱱᱟᱞ ᱫᱚᱠᱚ ᱪᱟᱞᱟᱣ ᱮᱱᱟ ᱡᱟᱡᱽᱯᱩᱨ ᱠᱚᱨᱮᱱ, ᱢᱮᱱᱠᱷᱟᱱ ᱱᱚᱰᱮ ᱟᱞᱮ ᱠᱮᱣᱚᱱᱡᱷᱚᱨ ᱟᱨ ᱵᱷᱚᱫᱨᱚᱠ ᱨᱮᱱ ᱢᱮᱥᱟ ᱠᱟᱛᱮ ᱛᱮᱦᱮᱧ ᱟᱬᱜᱚᱭᱮᱱᱟᱞᱮ ᱴᱨᱮᱱ ᱠᱷᱚᱱᱟᱜ᱾ ᱟᱨ ᱚᱱᱟ ᱞᱮᱠᱟᱛᱮ ᱵᱟᱦᱟ ᱢᱟᱞᱟ ᱟᱨᱟᱣ ᱠᱟᱛᱮ ᱠᱚ ᱥᱟᱹᱜᱩᱱ ᱫᱟᱨᱟᱢ ᱠᱮᱫ ᱠᱚᱣᱟ ᱞᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱟᱨ ᱢᱟ ᱥᱟᱱᱟᱢ ᱠᱚ ᱜᱩᱱᱢᱟᱱ ᱡᱚᱦᱟᱨ᱾